ᱚᱲᱟᱜ ᱢᱟ ᱧᱮᱞ ᱜᱮ ᱵᱟᱹᱧ ᱧᱮᱞ ᱟᱠᱟᱫ ᱛᱟᱠᱚ ᱫᱚ᱾ ᱟᱜ ᱮᱱᱟ ᱥᱮ ᱪᱮᱫ? ᱱᱚᱣᱟ ᱥᱚᱡᱷᱮ ᱦᱚᱨ ᱛᱮᱜᱮ ᱛᱚᱧ ᱞᱟᱹᱭ ᱠᱟᱣᱫᱮᱭᱟ᱾ ᱚᱠᱟ ᱥᱮᱫ ᱟᱫᱚᱧ ᱪᱟᱞᱟᱜᱼᱟ ᱱᱩᱱᱟᱹᱜ ᱰᱚᱲᱚ ᱨᱟᱥᱛᱟ ᱨᱮᱫᱚ? ᱚᱠᱟ ᱥᱮᱫ ᱦᱚᱸ ᱟᱞᱚᱭ ᱪᱟᱞᱟᱜ ᱢᱟ, ᱱᱚᱣᱟ ᱥᱚᱡᱷᱮ ᱨᱟᱥᱛᱟ ᱛᱮᱜᱮ ᱦᱮᱡ ᱠᱚᱜ ᱢᱟ᱾ ᱱᱚᱸᱰᱮ ᱜᱤᱧ ᱫᱩᱲᱩᱵ ᱦᱟᱛᱟᱲᱚᱜᱼᱟ᱾ ᱤᱫᱤᱭᱮ ᱦᱤᱡᱩᱜ ᱠᱟᱱᱟ ᱥᱮ ᱵᱟᱝ? ᱵᱟᱝᱠᱷᱟᱱ ᱱᱚᱸᱰᱮ ᱠᱷᱚᱡ ᱜᱤᱧ ᱨᱩᱣᱟᱹᱲ ᱡᱟᱹᱦᱤᱱᱚᱜᱼᱟ ᱤᱧ ᱫᱚ᱾ ᱦᱤᱡᱩᱜ ᱠᱟᱱᱟᱭ ᱥᱮ ᱵᱟᱝ, ᱟᱥᱠᱮᱛ ᱪᱟᱵᱟᱭᱮᱱᱟᱹᱧ ᱤᱧ ᱫᱚ᱾ ᱳᱦ, ᱵᱮᱪᱟᱨᱟ, ᱛᱤᱥ ᱠᱷᱚᱡ ᱪᱚᱝ ᱨᱮᱸᱜᱮᱡ ᱜᱮ ᱢᱮᱱᱟᱭᱟ ᱱᱩᱭ ᱫᱚ᱾ ᱮ ᱵᱟᱹᱵᱩ, ᱵᱟᱹᱵᱩ, ᱱᱮ ᱠᱟᱯᱲᱟ ᱞᱟᱛᱷᱟ ᱟᱛᱷᱟ ᱡᱚᱱᱚᱜ ᱢᱮ ᱟᱨ ᱡᱟᱦᱟᱱᱟᱜ ᱡᱚᱢ ᱢᱮ, ᱟᱹᱰᱤ ᱨᱮᱸᱜᱮᱡ ᱮᱢ ᱵᱩᱡᱷᱟᱹᱜ ᱠᱟᱱᱟ᱾ ᱟᱹᱰᱤ ᱫᱟᱭᱟ ᱵᱩᱡᱷᱟᱹᱜᱼᱟ ᱱᱚᱝᱠᱟᱱ ᱦᱚᱲ ᱧᱮᱞ ᱠᱟᱛᱮ᱾ ᱵᱟᱹᱵᱩ, ᱡᱟᱦᱟᱱᱟᱜ ᱦᱟᱸᱜ ᱦᱟᱛᱟᱣ ᱢᱮ ᱟᱨ ᱡᱟᱦᱟᱸ ᱠᱟᱯᱲᱟ ᱠᱚᱦᱚᱸ ᱦᱟᱛᱟᱣ ᱡᱚᱱᱚᱜ ᱢᱮ᱾ ᱟᱹᱰᱤ ᱫᱟᱭᱟᱧ ᱧᱮᱞᱮᱫ ᱢᱮᱭᱟ᱾ ᱳᱦ, ᱪᱤᱠᱟᱹ ᱪᱚᱝ ᱜᱮᱥ ᱵᱮᱱᱟᱣ ᱠᱟᱣᱫᱤᱧᱟ ᱞᱟᱡ ᱨᱮ᱾ ᱟᱨᱮ, ᱟᱥᱳᱠ, ᱟᱢ ᱠᱟᱱ ᱜᱮᱭᱟᱢ ᱛᱚ ᱤᱧ ᱨᱮᱱ ᱜᱟᱛᱮ ᱫᱚ᱾ ᱪᱤᱠᱟᱹᱢ ᱵᱟᱲᱟᱭ ᱠᱮᱫᱟ ᱟᱢ ᱨᱮᱱ ᱜᱟᱛᱮ ᱠᱟᱹᱱᱟᱹᱧ ᱤᱧ ᱜᱮ? ᱤᱧ ᱥᱟᱶ ᱛᱮᱜᱮ ᱢᱤᱫ ᱛᱮᱢ ᱯᱟᱲᱦᱟᱜᱼᱟ ᱟᱨ ᱫᱤᱱᱟᱹᱢᱮᱢ ᱜᱟᱹᱥᱤ ᱵᱟᱲᱟᱭᱟ, ᱚᱫᱽᱵᱷᱩᱛ ᱫᱚ ᱵᱟᱹᱧ ᱵᱩᱡᱷᱟᱹᱣ ᱢᱮᱭᱟ᱾ ᱢᱮᱱᱫᱟᱹᱧ ᱪᱮᱫ? ᱞᱟᱹᱭ ᱢᱮ᱾ ᱱᱚᱣᱟ ᱯᱚᱭᱥᱟ ᱫᱚ ᱮᱢ ᱠᱟᱹᱛᱤᱧ ᱢᱮ᱾ ᱯᱚᱭᱥᱟ? ᱚᱠᱚᱨ ᱨᱮᱱᱟᱜ ᱪᱮᱫ ᱯᱚᱭᱥᱟ? ᱤᱧ ᱫᱚ ᱟᱭᱳ ᱦᱚᱲ ᱞᱮᱠᱟ ᱫᱚ ᱥᱮ ᱵᱟᱹᱧ ᱫᱚᱫᱟᱣᱟ᱾ ᱟᱜᱟᱨ ᱛᱤᱨᱮ ᱯᱚᱭᱥᱟ ᱛᱟᱦᱮᱸ ᱠᱚᱜ ᱛᱤᱧᱟᱹ ᱥᱮ ᱛᱩᱨᱟᱹᱱᱛ ᱤᱧ ᱮᱢᱟᱢ ᱠᱮᱭᱟ᱾ ᱮᱠᱫᱚᱢ ᱤᱧ ᱥᱟᱢᱟᱝ ᱨᱮ ᱠᱟᱪᱟᱢ ᱜᱟᱯ ᱠᱮᱫ ᱛᱤᱧ᱾ ᱫᱮᱞᱟ, ᱫᱮᱞᱟ, ᱚᱲᱟᱜ ᱤᱧ ᱤᱫᱤ ᱢᱮᱭᱟ᱾ ᱫᱮᱱ ᱵᱮᱜᱽ ᱫᱚ ᱟᱫᱚ ᱤᱢᱟᱹᱧ ᱢᱮ᱾